সংলগ্ন এলাকায় কানাচি গ্রাম, এই আদিবাসী গ্রামে সুমি হাঁসদা বলে একটা আদিবাসী মহিলা, তাকে এবং তার সত্য সহ তার ছোট বাচ্চাটা দীপু হাঁসদা, ম্যাক্সিমাম 7-8 বছর বয়স হবে, তাদেরকে পিটিয়ে মেরে দেওয়া হয়েছে। মানে তার সুমি হাঁসদাকে মারার পর তার বাচ্চা প্রমাণ লোপাটের জন্য তার ছোট বাচ্চা দীপু হাঁসদাকে পিটিয়ে মেরে দেওয়া ᱱᱚᱣᱟ ᱫᱚ ᱦᱟᱸᱜ ᱪᱮᱫ ᱵᱮᱱ ᱞᱟᱹᱭᱟ, ᱱᱚᱰᱮ ᱡᱟ ᱧᱮᱞᱚᱜ ᱠᱟᱱᱟ ᱥᱮ ᱵᱟᱰᱟᱭᱚᱜ ᱠᱟᱱᱟ, ᱚᱸᱰᱮ ᱟᱭᱢᱟ ᱫᱤᱱ ᱠᱷᱚᱡ ᱜᱮ, ᱢᱟᱱᱮ ᱟᱹᱰᱤ ᱫᱤᱱ ᱠᱷᱚᱡ ᱜᱮ ᱚᱸᱰᱮ ᱦᱟᱺᱰᱤ ᱯᱟᱹᱣᱨᱟᱹ ᱠᱚ ᱵᱮᱵᱥᱟᱭ ᱛᱟᱵᱚᱱᱟ ᱟᱵᱚ ᱦᱚᱲ ᱜᱮ᱾ ᱟᱫᱚ ᱪᱷᱟᱹᱛᱤᱠ ᱡᱟᱹᱛᱤᱭᱟᱜ ᱟᱱᱟᱜᱚᱱᱟ ᱫᱤᱱᱮᱨ ᱯᱚᱨ ᱫᱤᱱ ᱵᱟᱲᱦᱟᱣ ᱞᱮᱱᱟ᱾ ᱦᱮᱸ, 9ᱴᱟ, 10ᱴᱟ, 11ᱴᱟ, 12ᱴᱟ ᱜᱚᱴᱟ ᱧᱤᱫᱟᱹ ᱚᱠᱚᱭ ᱫᱚᱠᱚ ᱜᱤᱛᱤᱡ ᱟᱸᱜᱟ᱾ ᱟᱫᱚ ᱡᱟᱦᱟᱸᱭ ᱦᱟᱸᱜ ᱠᱚ ᱜᱚᱡ ᱠᱮᱫᱮᱭᱟ, ᱵᱟᱹᱲᱤᱡ ᱮᱱᱟᱭ, ᱩᱱᱤ ᱫᱚ ᱦᱟᱸᱜ ᱠᱚ ᱱᱟᱣᱟ ᱠᱷᱨᱤᱥᱴᱟᱱ ᱦᱚᱨᱟ ᱞᱮᱱᱟ, ᱠᱷᱨᱤᱥᱴᱟᱱ ᱛᱮᱠᱚ ᱪᱟᱞᱟᱣ ᱞᱮᱱᱟ᱾ ᱟᱪᱪᱷᱟ᱾ ᱢᱤᱫ ᱚᱲᱟᱜ ᱜᱮ, ᱩᱱᱠᱩ ᱚᱲᱟᱜ ᱜᱮ᱾ ᱵᱤᱡᱚᱭ ᱦᱟᱸᱥᱫᱟ᱾ ᱟᱫᱚ ᱩᱱᱠᱩ ᱫᱚ ᱦᱟᱱᱟ ᱦᱚᱨᱟᱭᱮᱱ ᱛᱮ, ᱟᱫᱚ ᱡᱟᱦᱟᱱᱟᱜ ᱠᱟᱛᱷᱟ ᱠᱟᱴᱟᱠᱟᱴᱤ ᱠᱟᱛᱮ ᱟᱞᱮᱭᱟᱜ ᱫᱚ ᱜᱟᱱᱚᱜ ᱜᱮᱭᱟ ᱡᱚᱛᱚ ᱡᱟᱹᱛ ᱥᱚᱸᱜᱮ ᱜᱮ᱾ ᱟᱫᱚ ᱚᱱᱟ ᱞᱮᱠᱟ ᱛᱮᱜᱮ ᱚᱱᱟ ᱴᱚᱞᱟ ᱨᱮᱭᱟᱜ ᱡᱟ ᱯᱚᱨᱤᱵᱮᱥ, ᱛᱟᱛᱮ ᱫᱚ ᱢᱟᱱᱮ ᱪᱮᱫ ᱤᱧ ᱢᱮᱱᱟ, ᱥᱩᱥᱛᱷᱚ ᱯᱚᱨᱤᱵᱮᱥ, ᱢᱟᱱᱮ ᱯᱚᱨᱤᱵᱮᱥ ᱨᱮᱱᱟᱜ ᱫᱚ ᱴᱷᱤᱠ ᱢᱚᱡᱽ ᱫᱚ ᱵᱟᱹᱱᱩᱜᱼᱟ, ᱪᱮ ᱥᱟᱢᱟᱡᱤᱠ ᱯᱚᱨᱤᱵᱮᱥ ᱵᱟᱹᱲᱤᱡ᱾ ᱟᱫᱚ ᱚᱱᱟ ᱞᱮᱠᱟᱛᱮ ᱫᱤᱠᱩ ᱯᱩᱥᱤ ᱟᱱᱟᱜᱚᱱᱟ, ᱛᱟᱨᱯᱚᱨᱮ ᱩᱱᱤ ᱵᱟᱵᱟ ᱦᱚᱲ ᱦᱚᱸ ᱵᱳᱢᱵᱟᱭ ᱠᱟᱹᱢᱤ ᱪᱟᱞᱟᱣ ᱠᱟᱱᱟ, ᱜᱤᱫᱟᱹᱨ ᱵᱟᱹᱦᱩ ᱵᱟᱹᱜᱤ ᱠᱟᱛᱮ᱾ ᱟᱪᱪᱷᱟ, ᱟᱪᱪᱷᱟ᱾ 2 ᱢᱟᱥ ᱞᱟᱦᱟᱨᱮᱭ ᱪᱟᱞᱟᱣ ᱠᱟᱱᱟ᱾ ᱟᱨ ᱩᱱᱠᱩ ᱫᱚ ᱯᱨᱟᱭ ᱜᱮ ᱚᱱᱟ ᱴᱚᱞᱟ ᱨᱮᱱ ᱯᱨᱟᱭ ᱜᱮ ᱫᱤᱠᱩᱣᱟᱜ ᱢᱟᱴᱷ ᱨᱮᱠᱚ ᱠᱷᱟᱴᱟᱜᱼᱟ, ᱫᱤᱠᱩᱣᱟᱜ ᱠᱷᱮᱛ ᱵᱟᱹᱫᱽ ᱨᱮᱠᱚ ᱪᱟᱥᱚᱜᱼᱟ᱾ ᱦᱮᱸ, ᱦᱮᱸ᱾ ᱟᱫᱚ ᱚᱱᱟ ᱥᱩᱛᱨᱮ ᱫᱤᱠᱩ ᱦᱚᱸ ᱦᱮᱡ ᱥᱮᱡ ᱟᱱᱟᱜᱚᱱᱟ ᱫᱚ ᱢᱤᱫᱴᱟᱝ ᱛᱟᱦᱮᱸ ᱞᱮᱱ ᱛᱟᱭ ᱜᱮᱭᱟ᱾ ᱟᱪᱪᱷᱟ᱾ ᱦᱮᱸ᱾ ᱟᱫᱚ ᱪᱮᱫ ᱠᱷᱟᱹᱛᱤᱨ ᱦᱩᱭᱱᱟ, ᱱᱚᱣᱟ ᱜᱮ ᱦᱟᱸᱜ ᱵᱟᱝ ᱵᱩᱡᱩᱜ ᱠᱟᱱᱟ᱾ ᱟᱫᱚ ᱠᱤᱪᱷᱩ ᱠᱤᱪᱷᱩ ᱦᱟᱸᱜ ᱦᱚᱞᱟ ᱫᱷᱟᱹᱵᱤᱡ ᱫᱚ ᱵᱟᱠᱚ ᱨᱚᱲᱮᱫ ᱛᱟᱦᱮᱱᱟ, ᱛᱮᱦᱮᱧ ᱫᱚ ᱡᱮᱴᱟ ᱠᱚ ᱵᱩᱡᱩᱜ ᱠᱟᱱᱟ ᱟᱭᱢᱟ ᱦᱮᱸ᱾ ᱢᱤᱫᱴᱟᱝ ᱪᱷᱟᱹᱛᱤᱠ ᱡᱟᱹᱛᱤ ᱛᱩᱲᱩᱠ ᱠᱚᱲᱟ ᱥᱟᱶ, ᱢᱩᱥᱞᱟᱹ ᱠᱚᱲᱟ ᱥᱟᱶ ᱠᱤᱱ ᱥᱟᱹᱜᱟᱹᱭ ᱛᱟᱦᱮᱸᱫ᱾ ᱟᱪᱪᱷᱟ᱾ ᱟᱫᱚ ᱱᱚᱜᱼᱚ ᱱᱟ ᱜᱮ ᱪᱮᱫ ᱠᱷᱟᱹᱛᱤᱨ ᱨᱮ ᱩᱱᱤ ᱦᱟᱸᱜ ᱮ ᱵᱟᱹᱲᱤᱡ ᱠᱮᱫᱮᱭᱟ, ᱱᱚᱣᱟ ᱜᱮ ᱦᱟᱸᱜ ᱵᱟᱠᱚ ᱵᱩᱡᱽ ᱫᱟᱲᱮᱭᱟᱜ ᱠᱟᱱᱟ᱾ ᱡᱮᱦᱮᱛᱩ ᱩᱱᱤ ᱵᱟᱵᱟ ᱦᱚᱲ ᱦᱚᱸ ᱡᱚᱛᱚᱭ ᱵᱟᱰᱟᱭ ᱠᱟᱱ ᱛᱟᱦᱮᱱᱟ, ᱱᱩᱭ ᱤᱧ ᱨᱮᱱ ᱜᱚᱜᱚ ᱦᱚᱲ ᱫᱚ ᱱᱩᱭ ᱥᱚᱸᱜᱮ ᱢᱤᱫᱴᱟᱝ ᱥᱟᱹᱜᱟᱹᱭ ᱦᱮᱱᱟᱜᱼᱟ, ᱟᱱᱟ ᱜᱚᱱᱟ, ᱟᱭᱟᱜ ᱠᱷᱮᱛ ᱵᱟᱹᱫᱽ ᱨᱮ ᱠᱟᱹᱢᱤᱭᱟ, ᱚᱱᱟᱛᱮ ᱪᱟᱞᱟᱜᱼᱟᱭ, ᱦᱤᱡᱩᱜᱼᱟᱭ, ᱪᱟᱞᱟᱜᱼᱟᱭ᱾ ᱚᱠᱚᱭ ᱦᱚᱸ ᱟᱡ ᱨᱮᱱ ᱱᱤᱡᱮᱨ ᱦᱚᱲ ᱦᱚᱸ ᱥᱮ ᱟᱡ ᱦᱟᱱᱦᱟᱨ ᱛᱮᱫ ᱦᱚᱸ ᱵᱟᱠᱚ ᱵᱟᱨᱚᱱ᱾ ᱟᱫᱚ ᱱᱚᱜᱼᱚ ᱱᱟ ᱠᱟᱛᱮ ᱫᱤᱱᱮᱨ ᱯᱚᱨ ᱫᱤᱱ ᱜᱷᱚᱱᱤᱥᱴᱷᱚ ᱟᱹᱰᱤ ᱠᱟᱪᱷᱮ ᱞᱮᱱᱟ ᱟᱨ ᱪᱮᱫ᱾ ᱟᱫᱚ ᱱᱚᱣᱟ ᱤᱭᱟᱹ ᱛᱮᱜᱮ ᱱᱚᱣᱟ ᱠᱚᱫᱚ ᱦᱩᱭ ᱠᱟᱱᱟ᱾ ᱟᱫᱚ ᱫᱳᱥᱤ ᱠᱚᱫᱚ ᱠᱚ ᱥᱟᱵ ᱦᱚᱪᱚ ᱠᱟᱱᱟ ᱥᱮ? ᱦᱳᱭ, ᱥᱟᱵ ᱟᱠᱟᱱᱟ ᱠᱚ᱾ ᱢᱤᱫ ᱦᱚᱲᱟᱜ ᱤᱭᱟᱹ ᱫᱚ ᱵᱟᱝ ᱠᱟᱱᱟ ᱜᱷᱚᱴᱚᱱᱟ ᱫᱚ᱾ ᱢᱚᱴᱟᱢᱩᱴᱤ ᱡᱮᱵᱷᱟᱵᱮ ᱠᱚ ᱜᱚᱡ ᱟᱠᱟᱫ ᱠᱤᱱᱟ, ᱪᱷᱚᱵᱤ ᱠᱚᱫᱚ ᱵᱚᱱ ᱧᱟᱢ ᱟᱠᱟᱫ ᱜᱮᱭᱟ ᱢᱚᱱᱮ ᱦᱚᱭ᱾ ᱦᱮᱸ, ᱦᱮᱸ, ᱧᱟᱢ ᱦᱩᱭ ᱠᱟᱱᱟ᱾ ᱦᱮᱸ, ᱛᱟᱛᱮ ᱢᱚᱱᱮ ᱦᱚᱭ ᱯᱮ ᱯᱩᱱ ᱦᱚᱲᱟᱜ ᱚᱱᱟ ᱫᱚ ᱤᱭᱟᱹ ᱠᱟᱱᱟ᱾ ᱟᱫᱚ ᱢᱤᱫ ᱦᱚᱲ ᱫᱚᱠᱚ ᱥᱟᱵ ᱠᱮᱫᱮᱭᱟ ᱚᱞᱨᱮᱰᱤ᱾ ᱦᱮᱸ᱾ ᱚᱠᱟᱨᱮ ᱩᱱᱤ ᱫᱚ ᱚᱠᱚᱭ ᱠᱟᱱ ᱪᱚᱭ, ᱪᱷᱟᱹᱛᱤᱠ ᱠᱟᱱᱟᱭ ᱥᱮ ᱟᱵᱚ ᱥᱟᱱᱛᱟᱲ ᱜᱮ? ᱵᱟᱝ, ᱵᱟᱝ, ᱪᱷᱟᱹᱛᱤᱠ ᱠᱟᱱᱟᱭ, ᱢᱩᱥᱞᱟᱹ ᱠᱟᱱᱟᱭ᱾ ᱢᱩᱥᱞᱟᱹ ᱠᱟᱱᱟᱭ᱾ ᱩᱱᱤ ᱡᱟᱦᱟᱸᱭ ᱦᱤᱡᱩᱜ ᱥᱮᱱᱚᱜ ᱛᱟᱦᱮᱸ ᱠᱟᱱ ᱛᱟᱭ ᱩᱱᱤ? ᱦᱳᱭ, ᱦᱳᱭ᱾ ᱥᱟᱵ ᱟᱠᱟᱫᱮᱭᱟ᱾ ᱟᱫᱚ ᱵᱚᱲᱚ ᱵᱟᱹᱵᱩ ᱟᱥᱚᱥᱛᱚᱭ ᱮᱢ ᱠᱟᱱᱟ᱾ ᱦᱚᱞᱟ ᱛᱚ ᱰᱟᱦᱟᱨ ᱨᱮ ᱡᱟᱸᱜᱮ ᱦᱩᱭ ᱞᱮᱱᱟ ᱯᱟᱨᱜᱟᱱᱟ ᱢᱚᱦᱚᱞ ᱯᱟᱦᱴᱟ ᱠᱷᱚᱱ᱾ ᱦᱮᱸ, ᱦᱮᱸ, ᱦᱮᱸ᱾ ᱡᱟᱸᱜᱮ ᱠᱟᱛᱮᱫ ᱯᱨᱚᱛᱤᱵᱟᱫ ᱢᱤᱫᱴᱟᱝ ᱮᱢ ᱦᱩᱭ ᱠᱟᱱᱟ᱾ ᱞᱤᱠᱷᱤᱛ ᱚᱵᱷᱤᱡᱳᱜᱽ ᱦᱚᱸ ᱮᱢ ᱦᱩᱭᱱᱟ ᱡᱮ ᱡᱮᱵᱷᱟᱵᱮ ᱱᱤᱨᱢᱚᱢ ᱦᱚᱛᱛᱟ ᱦᱩᱭ ᱠᱟᱱᱟ, ᱛᱟᱛᱮ ᱟᱞᱮ ᱠᱷᱩᱵ, ᱢᱟᱱᱮ, ᱪᱮᱫ ᱞᱟᱹᱭᱟ, ᱢᱚᱨᱢᱟᱦᱚᱛᱚ᱾ ᱟᱫᱚ ᱱᱩᱠᱤᱱ ᱡᱟᱦᱟᱸᱭ ᱜᱮ ᱠᱟᱱ ᱜᱮ, ᱦᱚᱲ ᱛᱟᱢ ᱫᱤᱠᱩ ᱛᱟᱢ ᱡᱟᱦᱟᱸᱭ ᱠᱟᱱ ᱜᱮ, ᱫᱩᱥᱤ ᱦᱚᱲᱟᱜ ᱫᱚ ᱨᱚᱝ ᱵᱟᱝ ᱛᱟᱦᱮᱱᱟ, ᱥᱮ ᱡᱟᱹᱛ ᱵᱟᱝ ᱛᱟᱦᱮᱱᱟ᱾ ᱡᱟᱦᱟᱸᱭ ᱠᱟᱱ ᱜᱮ, ᱟᱫᱚ ᱡᱟᱛᱮ ᱥᱟᱡᱟᱭ ᱧᱟᱢ ᱢᱟᱭ, ᱥᱟᱵᱚᱜ ᱢᱟᱭ᱾ ᱦᱮᱸ᱾ ᱱᱤᱭᱟᱹ ᱜᱮ ᱟᱞᱮᱭᱟᱜ ᱫᱟᱹᱵᱤ᱾ 24 ᱜᱷᱚᱱᱴᱟ ᱢᱚᱫᱽᱫᱷᱮ ᱨᱮ ᱡᱩᱫᱤ ᱵᱟᱢ ᱮᱨᱮᱥᱴᱮᱭᱟ, ᱛᱟᱦᱚᱞᱮ ᱠᱷᱟᱱ ᱟᱞᱮ ᱵᱨᱤᱦᱚᱛᱛᱚᱨ ᱟᱱᱫᱳᱞᱚᱱ ᱨᱮᱞᱮ ᱪᱟᱞᱟᱜᱼᱟ᱾ ᱱᱚᱝᱠᱟ ᱦᱩᱸᱥᱤᱭᱟᱨᱤ ᱮᱢ ᱦᱩᱭ ᱞᱮᱱᱟ᱾ ᱚᱱᱟ ᱞᱮᱠᱟ ᱛᱮᱜᱮ ᱛᱤᱦᱤᱧ ᱧᱤᱫᱟᱹ 2:30ᱴᱟ ᱥᱚᱢᱚᱭ ᱠᱚ ᱥᱟᱵ ᱠᱟᱫᱮᱭᱟ᱾ ᱦᱮᱸ᱾ ᱟᱫᱚ ᱵᱚᱲᱚ ᱵᱟᱹᱵᱩᱭ ᱞᱟᱹᱭ ᱠᱮᱜᱼᱟ ᱡᱮ ᱩᱱᱤ ᱢᱚᱛᱚᱡ ᱫᱚ ᱵᱟᱝ ᱠᱟᱱᱟᱭ, ᱥᱤᱠᱟᱨ ᱦᱚᱸᱭ ᱥᱤᱠᱟᱨ ᱮᱱᱟ ᱡᱮ ᱦᱮᱸ, ᱤᱧ ᱠᱟᱱ ᱜᱤᱭᱟᱹᱧ᱾ ᱦᱮᱸ᱾ ᱦᱮᱸ᱾ ᱟᱫᱚ ᱚᱱᱟ ᱞᱮᱠᱟ ᱛᱮᱜᱮ ᱦᱟᱸᱜ ᱟᱫᱚ ᱡᱟ ᱪᱟᱞᱟᱜ ᱠᱟᱱᱟ, ᱛᱚᱵᱮ ᱵᱟᱨ ᱯᱮ ᱦᱚᱲ ᱦᱮᱱᱟᱜ ᱠᱚᱣᱟ, ᱡᱚᱛᱚ ᱜᱮ ᱛᱩᱞᱟᱹᱣ ᱨᱮᱭᱟᱜ ᱪᱤᱱᱛᱟᱹ ᱵᱷᱟᱵᱽᱱᱟ ᱪᱟᱞᱟᱜ ᱠᱟᱱᱟ᱾ ᱛᱤᱦᱤᱧ ᱟᱨ ᱜᱟᱯᱟ ᱵᱷᱤᱛᱨᱤ ᱨᱮ ᱛᱩᱞᱟᱹᱣ ᱪᱟᱵᱟ ᱠᱚᱣᱟ᱾ ᱟᱫᱚ ᱩᱱᱠᱩ ᱫᱚ ᱚᱠᱚᱭ ᱠᱚ ᱠᱟᱱ ᱪᱚᱠᱚ? ᱩᱱᱠᱩ ᱫᱚ ᱪᱷᱟᱹᱛᱤᱠ ᱠᱟᱱ ᱜᱮᱭᱟ ᱠᱚ ᱥᱮ ᱡᱚᱛᱚ, ᱡᱚᱛᱚ ᱪᱷᱟᱹᱛᱤᱠ᱾ ᱡᱚᱛᱚ ᱪᱷᱟᱹᱛᱤᱠ ᱠᱟᱱ ᱜᱮᱭᱟ ᱠᱚ? ᱦᱮᱸ᱾ ᱚ, ᱟᱨ ᱯᱟᱨᱜᱟᱱᱟ ᱢᱚᱦᱚᱞ ᱠᱷᱚᱱ ᱛᱤᱱᱟᱹᱜ ᱜᱟᱱ ᱯᱮ ᱡᱟᱣᱨᱟ ᱞᱮᱱ ᱛᱟᱵᱚᱱᱟ ᱚᱸᱰᱮ? ᱦᱚᱞᱟ? ᱡᱟᱦᱟᱸ ᱰᱟᱦᱟᱨ ᱡᱟᱸᱜᱮ ᱨᱮ ᱦᱚᱞᱟ? ᱦᱚᱞᱟ 105 ᱜᱟᱱ ᱞᱮ ᱛᱟᱦᱮᱸ ᱠᱟᱱᱟ᱾ 105 ᱜᱟᱱ ᱯᱮ ᱛᱟᱦᱮᱸ ᱠᱟᱱᱟ᱾ ᱦᱮᱸ, 105 ᱜᱟᱱ ᱞᱮ ᱛᱟᱦᱮᱸ ᱠᱟᱱᱟ᱾ ᱟᱫᱚ ᱱᱚᱣᱟ ᱜᱮ ᱦᱟᱸᱜ ᱯᱨᱚᱛᱤᱵᱟᱫ ᱢᱤᱫᱴᱟᱝ ᱥᱚᱵᱷᱟ, ᱩᱱᱠᱤᱱᱟᱜ ᱵᱟᱠᱷᱨᱟ ᱛᱮᱜᱮ ᱯᱨᱚᱛᱤᱵᱟᱫ ᱥᱚᱵᱷᱟ᱾ 7 ᱮᱯᱨᱤᱞ᱾ 7 ᱮᱯᱨᱤᱞ᱾ ᱦᱮᱸ, ᱱᱚᱰᱮ ᱜᱮ ᱦᱟᱸᱜ ᱢᱤᱫᱴᱟᱝ ᱯᱷᱩᱴᱳ ᱯᱚᱛᱷ, ᱢᱟᱱᱮ ᱯᱚᱛᱷᱚ ᱥᱚᱵᱷᱟ ᱞᱮᱠᱟ᱾ ᱟᱪᱪᱷᱟ᱾ ᱯᱨᱚᱛᱤᱵᱟᱫ ᱦᱩᱭᱩᱜᱼᱟ᱾ ᱡᱮ ᱪᱷᱟᱹᱛᱤᱠ ᱠᱚ ᱟᱞᱮ ᱪᱮᱛᱟᱱ ᱨᱮ, ᱟᱹᱫᱤᱵᱟᱹᱥᱤ ᱠᱚ ᱪᱮᱛᱟᱱ ᱨᱮ᱾ ᱡᱟᱦᱟᱸ ᱫᱷᱚᱨᱚᱢ ᱜᱮᱢ ᱪᱟᱞᱟᱣ ᱟᱠᱟᱱ᱾ ᱛᱤᱦᱤᱧ ᱛᱚ ᱟᱵᱚ ᱫᱚ ᱦᱮᱢᱵᱨᱚᱢ, ᱠᱤᱥᱠᱩ, ᱴᱩᱰᱩ, ᱵᱟᱥᱠᱮ ᱢᱮᱱ ᱞᱮᱠᱷᱟᱡ ᱜᱮ ᱟᱵᱚᱣᱟᱜ ᱡᱟᱹᱛ ᱨᱮ ᱢᱟᱭᱟᱝ ᱦᱮᱰᱮᱡᱚᱜ ᱠᱟᱱᱟ, ᱢᱟᱭᱟᱝ ᱦᱮᱰᱮᱡᱚᱜ ᱠᱟᱱᱟ ᱛᱚ᱾ ᱮᱠᱟᱞ᱾ ᱦᱳᱭ, ᱟᱢ ᱫᱚ ᱛᱤᱦᱤᱧ ᱚᱱᱟᱜᱤᱧ ᱮᱜᱮᱨ ᱠᱮᱫ ᱠᱚᱣᱟ, ᱱᱚᱜᱼᱚᱭ ᱯᱮ ᱫᱷᱚᱨᱚᱢ ᱯᱮ ᱵᱚᱫᱚᱞ ᱠᱮᱜᱼᱟ᱾ ᱯᱷᱟᱫᱟᱨ ᱛᱚ ᱰᱟᱦᱟᱨ ᱫᱚ ᱵᱟᱠᱚ ᱯᱷᱮᱰ ᱟᱠᱟᱱᱟ᱾ ᱯᱷᱟᱫᱟᱨ ᱛᱚ ᱛᱤᱦᱤᱧ ᱰᱟᱦᱟᱨ ᱨᱮ ᱵᱟᱠᱚ ᱟᱬᱜᱚ ᱟᱠᱟᱱᱟ᱾ ᱵᱟᱝ᱾ ᱛᱟᱦᱚᱞᱮ ᱛᱤᱦᱤᱧ ᱛᱚ ᱟᱞᱮ ᱡᱟᱦᱮᱨ ᱵᱚᱸᱜᱟ ᱥᱟᱱᱛᱟᱲ ᱠᱚᱜᱮ ᱟᱯᱮ ᱯᱟᱥᱮ ᱨᱮ ᱦᱮᱱᱟᱜ ᱞᱮᱭᱟ, ᱟᱯᱮ ᱯᱟᱥᱮ ᱨᱮ ᱛᱤᱦᱤᱧ ᱜᱚᱡ ᱟᱠᱟᱱ ᱠᱤᱱ, ᱩᱱᱠᱤᱱ ᱯᱟᱥᱮ ᱨᱮ ᱤᱭᱟᱹ ᱠᱟᱛᱮ ᱟᱞᱮ ᱞᱮ ᱜᱟᱨᱡᱟᱜ ᱠᱟᱱᱟ᱾ ᱦᱮᱸ? ᱮᱠᱟᱞ᱾ ᱛᱟᱦᱚᱞᱮ ᱛᱤᱦᱤᱧ ᱫᱷᱚᱨᱚᱢ ᱵᱚᱫᱚᱞ ᱠᱟᱛᱮ ᱟᱨᱚ ᱛᱤᱦᱤᱧ ᱦᱚᱸ ᱟᱵᱟᱨ ᱪᱮᱫ ᱞᱚᱴᱟᱯᱩᱴᱤ ᱚᱸᱰᱮ ᱞᱟᱜᱟᱱᱟ ᱡᱮ, ᱦᱮᱸ, ᱟᱯᱮᱭᱟᱜ ᱜᱚᱡ ᱛᱚᱯᱟ ᱨᱮ ᱵᱟᱞᱮ ᱛᱚᱯᱟᱭᱮᱭᱟ᱾ ᱱᱚᱜᱼᱚ ᱱᱚᱝᱠᱟ ᱟᱨ ᱪᱮᱫ᱾ ᱡᱟᱠ, ᱚᱱᱟ ᱠᱚᱫᱚ ᱢᱤᱢᱟᱝᱥᱟ ᱦᱩᱭᱱᱟ᱾ ᱟᱫᱚ ᱚᱱᱟ ᱜᱮ ᱦᱟᱸᱜ ᱮᱱ ᱦᱤᱞᱳᱜ ᱞᱟᱹᱴᱩ ᱯᱨᱳᱜᱨᱟᱢ ᱦᱮᱱᱟᱜᱼᱟ, ᱜᱚᱴᱟ ᱡᱮᱞᱟ ᱡᱩᱲᱮ ᱦᱚᱲ ᱦᱟᱸᱜ ᱡᱟᱣᱨᱟ ᱨᱮᱱᱟᱜ ᱪᱤᱱᱛᱟᱹ ᱵᱷᱟᱵᱽᱱᱟ ᱪᱟᱞᱟᱜ ᱠᱟᱱᱟ, ᱡᱚᱛᱚ ᱢᱩᱞᱩᱠ ᱯᱟᱨᱜᱟᱱᱟ ᱠᱚ, ᱯᱤᱲ ᱯᱟᱨᱜᱟᱱᱟ ᱠᱚ᱾ ᱟᱪᱪᱷᱟ᱾ ᱢᱤᱫᱴᱟᱝ ᱢᱮᱥᱮᱡᱽ ᱦᱚᱞᱟ ᱜᱮ ᱮᱢ ᱦᱩᱭᱱᱟ, ᱟᱵᱚ ᱫᱚ ᱮᱢᱟᱨᱡᱮᱱᱥᱤ ᱵᱷᱤᱛᱤᱨ ᱛᱮ ᱟᱵᱚ ᱦᱤᱞᱳᱜ ᱵᱚᱱ ᱡᱚᱢᱟᱭᱮᱛᱚᱜ ᱠᱟᱱᱟ᱾ ᱯᱨᱚᱥᱟᱥᱚᱱ ᱦᱚᱸ ᱟᱵᱚ ᱠᱚ ᱪᱟᱯ ᱨᱮᱵᱚᱱ ᱜᱤᱰᱤ ᱠᱚᱣᱟ, ᱪᱷᱟᱹᱛᱤᱠ ᱡᱟᱹᱛᱤ ᱡᱟᱛᱮ ᱱᱚᱣᱟ ᱵᱚᱱ ᱵᱟᱲᱟᱭ ᱦᱚᱪᱚ ᱠᱚᱢᱟ, ᱟᱞᱮ ᱠᱩᱲᱤ ᱜᱤᱫᱽᱨᱟᱹ ᱪᱮᱛᱟᱱ ᱥᱮ ᱱᱚᱝᱠᱟ ᱱᱟᱦᱟᱪᱟᱨ ᱟᱞᱚᱯᱮ ᱠᱚᱨᱟᱣᱟ᱾ ᱵᱟᱠᱷᱟᱡ ᱟᱞᱮ ᱦᱚᱸ ᱢᱟᱱᱮ ᱯᱨᱚᱛᱤᱵᱟᱫ, ᱢᱟᱱᱮ ᱱᱚᱜᱼᱚᱭ ᱡᱮ ᱵᱷᱟᱥᱟ, ᱱᱚᱣᱟ ᱞᱮ ᱚᱰᱚᱠ ᱠᱮᱫᱟ ᱥᱮ ᱱᱚᱝᱠᱟ ᱯᱨᱚᱛᱤᱵᱟᱫ ᱠᱟᱛᱮ ᱟᱨᱚ ᱞᱟᱦᱟ ᱞᱟᱹᱴᱩ ᱟᱱᱫᱳᱞᱚᱱ ᱞᱮ ᱪᱟᱞᱟᱜᱼᱟ᱾ ᱟᱨ ᱱᱚᱰᱮ ᱫᱚ ᱦᱟᱸᱜ ᱜᱚᱝᱠᱮ ᱪᱮᱫ ᱞᱤᱧ ᱞᱟᱹᱭ ᱵᱮᱱᱟ, ᱱᱚᱰᱮ ᱵᱤᱨᱵᱷᱩᱢ ᱨᱮᱱᱟᱜ ᱫᱚ ᱢᱟᱱᱮ ᱫᱷᱚᱨᱚᱢ ᱨᱮᱱᱟᱜ ᱥᱚᱪᱮᱛᱚᱱᱚᱛᱟ ᱫᱚ ᱢᱟᱱᱮ ᱟᱹᱰᱤ ᱠᱚᱢ᱾ ᱩᱪᱟᱹᱲ ᱧᱚᱜ, ᱦᱮᱸ᱾ ᱟᱹᱰᱤ ᱩᱪᱟᱹᱲ᱾ ᱟᱨ ᱚᱱᱮ ᱚᱱᱟ ᱦᱟᱺᱰᱤ ᱯᱟᱹᱣᱨᱟᱹ ᱤᱫᱤ ᱠᱟᱛᱮᱫ ᱫᱚ ᱦᱟᱸᱜ ᱯᱮ ᱛᱟᱦᱞᱮ ᱚᱱᱠᱟ ᱡᱮ ᱪᱷᱟᱹᱛᱤᱠᱟᱜ ᱦᱤᱡᱩᱜ ᱥᱮᱱᱚᱜ ᱦᱩᱭᱩᱜ ᱠᱟᱱᱟ, ᱛᱟᱦᱞᱮ ᱚᱱᱟ ᱤᱫᱤ ᱠᱟᱛᱮᱫ ᱫᱚ ᱦᱟᱸᱜ ᱯᱮ ᱜᱟᱞᱢᱟᱨᱟᱣᱮᱫ ᱛᱟᱵᱚᱱᱟ ᱥᱮ ᱵᱟᱝ? ᱚᱱᱟ ᱤᱫᱤ ᱠᱟᱛᱮᱫ ᱟᱞᱮ ᱡᱮᱴᱟ ᱱᱚᱣᱟ ᱜᱮ ᱦᱟᱸᱜ ᱮᱱ ᱦᱤᱞᱳᱜ ᱠᱷᱚᱡ ᱵᱟᱨᱛᱟ ᱞᱮ ᱮᱢᱟ ᱠᱚᱣᱟ ᱡᱚᱛᱚ ᱢᱟᱹᱡᱷᱤ ᱵᱟᱵᱟ ᱠᱚ, ᱡᱚᱛᱚ ᱯᱤᱲ ᱯᱟᱨᱜᱟᱱᱟ, ᱡᱚᱛᱚ ᱢᱩᱞᱩᱠ ᱠᱚ, ᱯᱨᱚᱛᱛᱮᱠᱴᱟ ᱴᱚᱞᱟ ᱨᱮ ᱢᱟᱹᱡᱷᱤ ᱵᱟᱵᱟ ᱤᱭᱟᱹ ᱠᱟᱛᱮᱫ ᱜᱮ, ᱴᱟᱢᱟᱠ ᱨᱩ ᱠᱟᱛᱮᱫ ᱜᱮ ᱥᱮ ᱜᱚᱰᱮᱛ ᱦᱚᱦᱚ ᱠᱟᱛᱮᱫ ᱞᱟᱹᱭ ᱵᱚ ᱟᱵᱚᱣᱟᱜ ᱡᱟᱦᱟᱸ ᱫᱷᱚᱨᱚᱢ ᱨᱮᱱᱟᱜ ᱦᱟᱺᱰᱤ, ᱵᱚᱸᱜᱟ ᱵᱩᱨᱩ ᱟᱠᱷᱲᱟ ᱨᱮᱜᱮ ᱵᱚᱱ ᱵᱮᱵᱚᱦᱟᱨᱟ, ᱵᱟᱦᱨᱮ ᱨᱮᱫᱚ ᱵᱟᱝ᱾ ᱦᱮᱸ, ᱡᱟᱦᱟᱸ ᱜᱩᱨᱩ ᱜᱚᱢᱠᱮᱭᱟᱜ ᱡᱟᱦᱟᱸ ᱠᱟᱛᱷᱟ ᱞᱮᱠᱟᱛᱮ ᱤᱱᱟᱹ ᱴᱩᱠᱩ ᱜᱮ, ᱤᱱᱟᱹ ᱵᱟᱦᱨᱮ ᱫᱚ ᱵᱟᱝ᱾ ᱦᱮᱸ, ᱟᱨ ᱛᱤᱦᱤᱧ ᱥᱚᱛᱛᱤ ᱜᱮ ᱦᱟᱺᱰᱤ ᱯᱟᱹᱣᱨᱟᱹ ᱠᱷᱟᱹᱛᱤᱨ ᱜᱮ ᱵᱤᱥᱮᱥ ᱠᱟᱭᱛᱮ ᱟᱵᱚᱣᱟᱜ ᱥᱚᱢᱟᱡᱽ ᱫᱚ ᱢᱟᱱᱮ ᱠᱮᱱᱥᱟᱨ ᱞᱮᱠᱟ ᱚᱵᱚᱥᱛᱷᱟ ᱦᱩᱭ ᱠᱟᱱᱟ, ᱱᱚᱣᱟ ᱠᱮᱱᱥᱟᱨ ᱨᱳᱜᱽ ᱞᱮᱠᱟ ᱚᱵᱚᱥᱛᱷᱟ᱾ ᱟᱵᱮᱱ ᱵᱟᱵᱮᱱ ᱯᱟᱹᱛᱭᱟᱹᱜᱼᱟ ᱟᱹᱞᱤᱧ ᱱᱚᱰᱮ ᱵᱤᱨᱵᱷᱩᱢ ᱵᱮᱱ ᱦᱮᱡ ᱞᱮᱱᱠᱷᱟᱱ᱾ ᱟᱨ ᱵᱤᱥᱮᱥ ᱠᱟᱭᱛᱮ ᱱᱚᱛᱮ ᱠᱟᱸᱪᱟ ᱴᱟᱠᱟ ᱵᱮᱥᱤ ᱛᱚ, ᱯᱩᱱᱭᱟ ᱛᱷᱟᱱᱟ, ᱢᱩᱨᱟᱨᱚᱭ, ᱱᱚᱞᱦᱟᱴᱤ, ᱨᱟᱢᱯᱩᱨᱦᱟᱴ, ᱢᱳᱦᱚᱱ ᱵᱟᱡᱟᱨ᱾ ᱚᱱᱟ ᱥᱟᱨᱟᱣᱩᱱᱰᱤᱝ ᱛᱮ ᱡᱟᱦᱟᱸ ᱛᱤᱱᱟᱹᱜ ᱡᱷᱟᱲᱠᱷᱚᱸᱰ ᱞᱟᱜᱽᱣᱟ ᱦᱮᱱᱟᱜᱼᱟ, ᱚᱫᱷᱤᱠᱟᱝᱥᱚ 50% ᱨᱟᱺᱰᱤ ᱜᱚᱜᱚ ᱦᱚᱲ ᱦᱮᱱᱟᱜ᱾ 50%, ᱡᱟᱦᱟᱸᱭ ᱠᱚᱣᱟᱜ ᱵᱚᱭᱚᱥ ᱫᱚ ᱦᱩᱭᱩᱜ ᱠᱟᱱᱟ 25 ᱠᱷᱚᱱ 40᱾ ᱠᱟᱹᱴᱤᱡ ᱠᱟᱹᱴᱤᱡ ᱜᱤᱫᱽᱨᱟᱹ ᱠᱚ ᱴᱩᱰᱟᱹᱨ ᱟᱠᱟᱱᱟ᱾ ᱟᱨ ᱱᱚᱜᱼᱚ ᱱᱚᱣᱟ ᱜᱷᱚᱴᱚᱱ ᱡᱟᱦᱟᱸ ᱜᱷᱚᱴᱟᱣ, ᱱᱚᱣᱟ ᱫᱚ ᱚᱠᱟ ᱛᱷᱟᱱᱟ ᱨᱮ ᱟᱣᱛᱟ ᱨᱮ ᱯᱟᱲᱟᱜ ᱠᱟᱱᱟ? ᱢᱚᱭᱩᱨᱮᱥᱥᱚᱨ 2, ᱢᱚᱭᱩᱨᱮᱥᱥᱚᱨ 2, ᱢᱟᱞᱚᱧᱪᱤ᱾ ᱢᱟᱞᱚᱧᱪᱤ᱾ ᱠᱟᱱᱟᱪᱤ, ᱠᱟᱱᱟᱪᱤ᱾ ᱠᱟᱱᱟᱪᱤ᱾ ᱟᱪᱪᱷᱟ, ᱦᱮᱸ, ᱢᱟ ᱟᱨ ᱢᱤᱫ ᱫᱷᱟᱣ ᱩᱯᱨᱩᱢ ᱟᱵᱮᱱ ᱞᱟᱹᱭ ᱛᱮ᱾ 1 ᱠᱟᱱᱟ, 1 ᱠᱟᱱᱟ, ᱢᱚᱭᱩᱨᱮᱥᱥᱚᱨ 1᱾ ᱢᱚᱭᱩᱨᱮᱥᱥᱚᱨ 1᱾ ᱢᱚᱭᱩᱨᱮᱥᱥᱚᱨ 1, ᱦᱮᱸ, ᱠᱟᱱᱟᱪᱤ 2᱾ ᱠᱟᱱᱟᱪᱤ ᱟᱹᱛᱩ᱾ ᱟᱪᱪᱷᱟ᱾ ᱢᱚᱭᱩᱨᱮᱥᱥᱚᱨ 1, 2 ᱵᱟᱨᱭᱟ ᱦᱮᱱᱟᱜᱼᱟ ᱛᱚ᱾ ᱦᱮᱸ, ᱦᱮᱸ᱾ ᱢᱟ ᱩᱯᱨᱩᱢ ᱦᱟᱸᱜ ᱟᱨ ᱢᱤᱫ ᱫᱷᱟᱣ ᱞᱟᱹᱭ ᱛᱟᱞᱟᱝ ᱢᱮᱥᱮ, ᱟᱨ ᱢᱤᱫ ᱫᱷᱟᱣ᱾ ᱢᱚᱭᱩᱨᱮᱥᱥᱚᱨ মূলত আমরা যে অনুরোধটা করেছি, ᱟᱹᱞᱤᱧᱟᱜ ᱫᱚ ᱜᱷᱟᱥᱤᱨᱟᱢ ᱦᱮᱢᱵᱨᱚᱢ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱮᱞᱟ ᱯᱟᱨᱜᱟᱱᱟ᱾ মল্লারপুর সংলগ্ন এলাকায় কানাচি গ্রাম, এই আদিবাসী গ্রামে সুমি হাঁসদা বলে একটা আদিবাসী মহিলা, তাকে এবং তার সত্ত্ব সহ তার ছোট বাচ্চাটা, দীপু হাঁসদা, ম্যাক্সিমাম 7-8 বছর বয়স হবে, তাদেরকে পিটিয়ে মেরে দেওয়া হয়েছে। মানে তার সুমি হাঁসদাকে মারার পর তার বাচ্চা প্রমাণ লোপাটের জন্য তার ছোট বাচ্চা দীপু হাঁসদাকে পিটিয়ে মেরে দেওয়া হয়েছে। মানে তারা কত বড় নৃশংসতম তারা খুনি। আমরা এখনো পর্যন্ত আমাদের প্রশাসন কর্তৃপক্ষ থেকে দোষীদেরকে এখনো পর্যন্ত চিহ্নিত করা হয়নি, তাদেরকে এখনো পর্যন্ত সেই দোষী ব্যক্তিদেরকে এখনো ধরা হয়নি। আমরা এর বিরুদ্ধেই আমরা প্রতিবাদ করছি যে এইভাবে আদিবাসী মহিলার উপর, এই সভ্য জগতেও যদি এখনো পর্যন্ত আদিবাসী মহিলাদের উপর এই নৃশংস যদি খুন হতে হয়, এটা আমরা চরমভাবে আমরা দুর্ভাগ্য। আমরা এটা ঘৃণা করছি, যারা এটা অন্যায় কাজ করেছে এবং তার সেই দোষী ব্যক্তিদেরকে তারা আইনানুগ প্রকৃত তারা যাতে সাজা পায়, তার জন্য আমরা আজকে পথ অবরোধ করে সেটা সুবিচার পাওয়ার জন্য আমরা প্রতিবাদ জানাচ্ছি। কতক্ষণ চলবে এই অবরোধ? এখন জানি না এখন কতক্ষণ চলবে, অনির্দিষ্টকালের জন্য চলবে। এখন যতক্ষণ এখানে প্রশাসন কর্তৃপক্ষ এসে তারা নির্দিষ্ট ঠিকঠাক জবাবদিহি না দিয়েছেন, আমরা ততক্ষণ কিন্তু আমরা এই অবরোধটা চালিয়ে যাব। কারা মেরেছে বা এরকম কিছু সন্দেহ? এখনো পর্যন্ত তো সেরকম এখনো কোনো আমরা খবর পাচ্ছি না, তবে এটাকে প্রশাসন কর্তৃপক্ষ পূর্ণাঙ্গ তদন্ত সাপেক্ষে তারা প্রকৃত দোষীদেরকে বের করে তাদেরকে সাজা দেওয়ার জন্য আমরা এটাকে প্রতিবাদ সভা জানাচ্ছি। কি নাম দাদা আপনার? আমার নাম রামচন্দ্র মার্ডি, আমি ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱟᱡᱽᱡᱚ ᱠᱚᱢᱤᱴᱤ ᱥᱚᱫᱚᱥᱥᱚ᱾